ᱱᱚᱣᱟ ᱨᱮᱭᱟᱜ ᱢᱟ ᱛᱚᱵᱮ ᱢᱤᱫᱴᱮᱱ ᱥᱚᱢᱯᱚᱨᱠ ᱱᱚᱢᱵᱚᱨ ᱰᱟᱭᱮᱞ ᱯᱮ, ᱡᱟᱦᱟᱸ ᱫᱚ ᱦᱩᱭᱩᱜ ᱠᱟᱱᱟ 99 ᱢᱤᱫ ᱫᱷᱟᱣ ᱛᱮ 55᱾ ᱣᱟ ᱠᱩᱲᱤᱭᱟ, ᱣᱟ ᱠᱩᱲᱤ ᱜᱳ, ᱣᱟ ᱠᱩᱲᱤ᱾ ᱥᱟᱞᱟ ᱪᱮᱫ ᱢᱮᱱᱟ? ᱥᱟᱞᱟ ᱯᱷᱮᱥᱵᱩᱠ ᱟᱨ ᱤᱱᱥᱴᱟᱜᱨᱟᱢ ᱨᱮ ᱥᱟᱞᱟ ᱩᱱᱟᱹᱜ ᱢᱚᱡᱽ ᱢᱚᱡᱽ ᱠᱩᱲᱤ ᱠᱚᱲᱟ ᱢᱮᱱᱟᱜ ᱠᱚᱣᱟ ᱥᱟᱞᱟ, ᱟᱨ ᱤᱧ ᱨᱮᱱ ᱯᱷᱚᱞᱳᱣᱟᱨ ᱠᱚ ᱰᱷᱮᱨ ᱜᱮᱭᱟ᱾ ᱟᱨ ᱪᱮᱫ ᱢᱮᱱᱟ ᱵᱚᱭᱦᱟ, ᱤᱧ ᱨᱮᱱ ᱜᱟᱛᱮ ᱠᱚᱲᱟ ᱢᱟ ᱥᱟᱞᱟ ᱵᱟᱨᱭᱟ ᱯᱮᱭᱟ ᱠᱟᱛᱮ ᱠᱩᱲᱤ ᱠᱚ ᱯᱟᱴᱟᱣ ᱠᱟᱜ ᱠᱚ, ᱟᱨ ᱤᱧ ᱢᱟ ᱥᱟᱞᱟ ᱢᱤᱫᱴᱮᱱ ᱦᱚᱸ ᱵᱟᱝ᱾ ᱥᱟᱞᱟ ᱢᱚᱱᱮ ᱛᱤᱧ ᱠᱚᱭᱟ, ᱥᱟᱞᱟ ᱵᱟᱝ ᱫᱚ ᱴᱤᱭᱩᱥᱚᱱᱤᱧ ᱯᱟᱲᱦᱟᱜ ᱠᱩᱲᱤ ᱯᱷᱮᱥᱵᱩᱠ ᱥᱠᱩᱞ ᱨᱮ, ᱯᱷᱮᱥᱵᱩᱠ ᱥᱠᱩᱞ ᱨᱮ ᱴᱤᱭᱩᱥᱚᱱᱤᱧ ᱪᱟᱞᱟᱜᱼᱟ᱾ ᱦᱟᱯᱳᱭ ᱥᱟᱞᱟ, ᱟᱞᱮ ᱢᱤᱫᱴᱮᱱ ᱢᱮᱱᱟᱜ ᱛᱟᱞᱮᱭᱟ ᱥᱟᱞᱟ, ᱢᱟᱱᱮ ᱢᱟᱨᱮ ᱴᱤᱵᱷᱤ, ᱩᱱᱤ ᱫᱚ ᱵᱟᱭ ᱠᱤᱨᱤᱧ ᱟᱠᱟᱫ, ᱚᱱᱟ ᱴᱤᱵᱷᱤ ᱨᱮ ᱧᱮᱞᱟ ᱟᱨ ᱠᱩᱲᱤ ᱯᱟᱴᱟᱣᱤᱧ ᱪᱮᱫᱟ᱾ ᱱᱚᱜᱼᱚᱭ ᱱᱤᱛᱚᱜ ᱯᱷᱮᱞ ᱪᱟᱵᱟ ᱠᱚᱜ ᱠᱚᱣᱟ ᱦᱤᱨᱳ ᱦᱤᱨᱳ ᱠᱚᱲᱟ᱾ ᱥᱟᱞᱟ ᱤᱧ ᱠᱚ ᱪᱟᱞᱟᱣ ᱞᱮᱱ ᱜᱮ ᱥᱟᱞᱟ, ᱟᱞᱮᱭᱟᱜ ᱴᱤᱵᱷᱤ ᱧᱮᱞ ᱞᱟᱹᱜᱤᱫ ᱥᱮ᱾ ᱯᱩᱨᱟᱹ ᱴᱤᱵᱷᱤ ᱦᱟᱛᱟᱣ ᱟᱠᱟᱫᱼᱟ᱾ ᱥᱟᱞᱟᱧ ᱚᱱ ᱞᱟᱹᱜᱤᱫ ᱥᱮ᱾ ᱥᱟᱞᱟ ᱱᱚᱣᱟ ᱨᱮ ᱱᱤᱭᱩᱡᱽ ᱯᱮᱯᱟᱨ ᱤᱧ ᱧᱮᱞᱟ ᱡᱮ ᱪᱮᱫ ᱞᱮᱠᱟᱱᱟᱜ ᱦᱤᱡᱩᱜ ᱠᱟᱱᱟ᱾ ᱟᱨ ᱨᱤᱢᱳᱴ ᱦᱚᱸ ᱥᱟᱞᱟ ᱤᱭᱟᱹ ᱦᱚᱲᱟᱜ᱾ ᱟᱪᱪᱷᱟ, ᱛᱚ ᱡᱚᱛᱚ ᱠᱚᱜᱮ ᱡᱚᱦᱟᱨ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱮᱫᱟ, ᱛᱚ ᱟᱯᱮ ᱧᱮᱞ ᱯᱮ, ᱡᱟᱦᱟᱸᱭ ᱠᱚᱜᱮ ᱫᱩᱞᱟᱹᱲ ᱡᱟᱞᱟ ᱛᱮᱯᱮ ᱞᱤᱴᱤᱯ ᱞᱤᱴᱤᱯ ᱠᱟᱱ ᱠᱷᱟᱱ ᱟᱨ ᱯᱮ ᱞᱤᱴᱤᱯ ᱠᱟᱛᱮ ᱯᱮ ᱯᱷᱤᱴᱤᱯᱚᱜ ᱠᱟᱱ ᱠᱷᱟᱱ, ᱯᱷᱮᱥᱵᱩᱠ ᱟᱨ ᱦᱳᱣᱟᱴᱥᱮᱯ ᱠᱷᱚᱱ ᱠᱩᱲᱤ ᱠᱚ ᱵᱟᱯᱮ ᱯᱟᱴᱟᱣ ᱫᱟᱲᱮᱭᱟᱠᱚ ᱠᱷᱟᱱ, ᱛᱚ ᱱᱚᱣᱟ ᱵᱷᱤᱰᱤᱭᱳ ᱟᱞᱚᱯᱮ ᱯᱟᱨᱚᱢ ᱛᱟᱵᱚᱱᱟ᱾ ᱵᱚᱭᱦᱟ ᱠᱚ, ᱟᱢ ᱵᱚᱭᱦᱟ ᱥᱮ ᱯᱟᱥᱮᱡ ᱤᱧ ᱵᱩᱡᱷᱟᱹᱣ ᱠᱮᱫ ᱢᱮᱭᱟ, ᱟᱢ ᱯᱟᱥᱮᱡ ᱯᱷᱮᱥᱵᱩᱠ ᱠᱷᱚᱱ ᱠᱩᱲᱤ ᱵᱟᱢ ᱯᱟᱴᱟᱣ ᱫᱟᱲᱮᱭᱟᱠᱚ ᱠᱟᱱᱟ, ᱟᱨ ᱪᱮᱫᱟᱜ ᱠᱚ ᱠᱚᱞ ᱠᱚ ᱠᱟᱱᱟ, ᱟᱭᱢᱟ ᱯᱷᱚᱞᱳᱣᱟᱨ ᱦᱩᱭᱩᱜ ᱠᱟᱛᱮ ᱦᱚᱸ ᱵᱟᱢ ᱯᱟᱴᱟᱣ ᱫᱟᱲᱮᱭᱟᱠᱚ ᱠᱟᱱᱟ, ᱛᱚ ᱱᱚᱣᱟ ᱵᱷᱤᱰᱤᱭᱳ ᱮᱦᱚᱵ ᱢᱩᱪᱟᱹᱫ ᱫᱷᱟᱹᱵᱤᱡ ᱡᱟᱹᱨᱩᱲᱮᱢ ᱧᱮᱞᱟ᱾ ᱟᱨ ᱟᱢ ᱧᱮᱞ ᱢᱮ, ᱛᱚᱵᱮᱢ ᱵᱩᱡᱷᱟᱹᱣᱟ ᱡᱮ ᱠᱩᱲᱤ ᱪᱮᱫ ᱞᱮᱠᱟᱧ ᱯᱟᱴᱟᱣ ᱠᱚᱣᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱦᱚᱴᱚᱨ ᱯᱨᱚᱥᱟᱫᱽ ᱠᱳᱢᱯᱟᱱᱤ᱾ ᱟᱨ ᱟᱞᱮ ᱫᱚᱞᱮ ᱱᱚᱝᱠᱟ ᱠᱩᱲᱤ ᱯᱟᱴᱟᱣ ᱨᱮᱭᱟᱜ ᱯᱨᱚᱪᱟᱨ ᱵᱟᱲᱟᱭᱟᱞᱮ, ᱫᱩᱞᱟᱹᱲ ᱨᱮᱭᱟᱜ ᱡᱟᱦᱟᱸ ᱠᱚ ᱞᱤᱴᱤᱯ ᱯᱤᱴᱤᱯ ᱠᱟᱱ ᱠᱷᱟᱱ ᱩᱱᱠᱩ ᱠᱚᱞᱮ ᱯᱨᱚᱪᱟᱨ ᱠᱚᱣᱟ ᱟᱨ ᱩᱱᱠᱩ ᱠᱚᱞᱮ ᱥᱤᱠᱷᱟᱹᱣ ᱠᱚᱣᱟ᱾ ᱟᱨ ᱱᱚᱢᱵᱚᱨ ᱱᱚᱣᱟ ᱨᱮᱭᱟᱜ ᱢᱟ ᱛᱚᱵᱮ ᱢᱤᱫᱴᱮᱱ ᱥᱚᱢᱯᱚᱨᱠ ᱱᱚᱢᱵᱚᱨ ᱰᱟᱭᱮᱞ ᱯᱮ, ᱡᱟᱦᱟᱸ ᱫᱚ ᱦᱩᱭᱩᱜ ᱠᱟᱱᱟ 99 ᱢᱤᱫ ᱫᱷᱟᱣ ᱛᱮ 55 ᱟᱨ ᱵᱟᱨ ᱫᱷᱟᱣ ᱛᱮ 114, ᱢᱟᱱᱮ ᱞᱟᱥᱴ ᱨᱮ 32᱾ ᱛᱚ ᱱᱚᱣᱟ ᱰᱟᱭᱮᱞ ᱠᱮᱫᱟᱢ ᱟᱨ ᱰᱟᱭᱮᱞ ᱠᱟᱛᱮ ᱟᱢ ᱠᱚᱞ ᱢᱮ, ᱠᱚᱞ ᱠᱟᱛᱮ ᱥᱚᱢᱯᱚᱨᱠ ᱠᱟᱛᱮ ᱤᱧ ᱥᱚᱸᱜᱮ ᱠᱤᱪᱷᱩ ᱫᱤᱱ ᱵᱟᱫ ᱠᱷᱚᱱ ᱴᱤᱭᱩᱥᱚᱱ ᱯᱟᱲᱦᱟᱣ ᱮᱢ ᱦᱤᱡᱩᱜᱼᱟ, ᱴᱷᱤᱠ ᱜᱮᱭᱟ? ᱛᱚᱵᱮ ᱟᱨᱦᱚᱸ ᱱᱤᱭᱩᱡᱽ ᱯᱮᱯᱟᱨ ᱨᱮ ᱡᱚᱛᱚ ᱠᱚ ᱥᱟᱹᱜᱩᱱ ᱫᱟᱨᱟᱢ, ᱟᱨᱦᱚᱸ ᱮᱴᱟᱜ ᱱᱤᱭᱩᱡᱽ ᱯᱮᱯᱟᱨ ᱨᱮᱵᱚᱱ ᱦᱤᱡᱩᱜᱼᱟ᱾ ᱢᱟ ᱛᱚᱵᱮ᱾ ᱥᱟᱱᱟᱢ ᱜᱟᱛᱮ ᱠᱚ ᱡᱚᱦᱟᱨ ᱜᱮ᱾ ᱟᱨ ᱛᱷᱚᱲᱟ ᱜᱟᱱ ᱱᱚᱣᱟ ᱫᱚ ᱠᱟᱹᱴᱤᱡ ᱢᱟᱪᱷᱟ ᱠᱚᱢᱮᱰᱤ ᱵᱷᱤᱰᱤᱭᱳ ᱛᱟᱦᱮᱸ ᱠᱟᱱᱟ᱾ ᱛᱚ ᱪᱮᱫ ᱞᱮᱠᱟ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱡᱟᱹᱨᱩᱲ ᱱᱚᱝᱠᱟ ᱱᱚᱣᱟ ᱨᱮᱭᱟᱜ ᱯᱟᱨᱴ 2ᱧ ᱟᱹᱜᱩᱭᱟ᱾ ᱛᱚ ᱟᱨ ᱠᱩᱥᱤᱭᱟᱜ ᱜᱮᱭᱟ ᱯᱮ ᱯᱟᱥᱮᱡ ᱠᱤᱪᱷᱩ ᱜᱟᱱ, ᱟᱨ ᱤᱧ ᱢᱚᱛᱚᱡ ᱛᱮᱜᱮᱧ ᱵᱮᱱᱟᱣᱮᱫ ᱛᱮ ᱠᱤᱪᱷᱩ ᱢᱚᱡᱽ ᱛᱮ ᱵᱟᱝ ᱦᱩᱭᱩᱜ ᱠᱟᱱ ᱠᱷᱟᱱ ᱤᱠᱟᱹ ᱠᱟᱹᱧ ᱯᱮ᱾ ᱢᱟ ᱛᱚᱵᱮ ᱤᱧ ᱥᱮᱫ ᱠᱷᱚᱱ ᱡᱚᱦᱟᱨ᱾